ᱡᱚᱫᱽᱨᱟ ᱡᱩᱛᱟᱹᱛ ᱢᱮᱱᱛᱮ ᱪᱮᱫ ᱮᱢ ᱵᱩᱡᱷᱟᱹᱣ ᱫᱟ? ᱥᱮ 4R ᱢᱮᱱᱛᱮ ᱪᱮᱫ ᱮᱢ ᱵᱩᱡᱷᱟᱹᱣ ᱫᱟ? ᱱᱤᱭᱟᱹ ᱨᱮᱱᱟᱜ ᱞᱟᱹᱠᱛᱤᱭᱟᱱᱟᱝ ᱜᱟᱞᱚᱪ ᱢᱮ᱾ ᱥᱮᱛᱟᱜ ᱡᱚᱦᱟᱨ ᱯᱟᱹᱴᱷᱩᱣᱟᱹ ᱠᱚ᱾ ᱱᱤᱛᱚᱜ ᱫᱚᱵᱚᱱ ᱧᱮᱞᱟ ᱡᱚᱫᱽᱨᱟ ᱡᱩᱛᱟᱹᱛ ᱨᱮᱭᱟᱜ ᱞᱟᱹᱠᱛᱤᱭᱟᱱᱟᱝ, method and importance of waste management. ᱛᱟᱦᱚᱞᱮ ᱯᱟᱹᱦᱤᱞ ᱨᱮᱫᱚ ᱵᱚᱱ ᱧᱮᱞᱟ ᱡᱚᱫᱽᱨᱟ ᱡᱩᱛᱟᱹᱛ ᱨᱮᱱᱟᱜ ᱚᱨᱥᱚᱝ ᱵᱚᱱ ᱧᱮᱞᱟ, ᱠᱚᱱᱥᱮᱯᱴ ᱚᱯᱷ ᱣᱮᱥᱴ ᱢᱮᱱᱮᱡᱽᱢᱮᱱᱴ, ᱚᱨᱛᱷᱟᱛ ᱥᱚᱝᱜᱟ ᱵᱚᱱ ᱧᱮᱞᱟ᱾ ᱥᱚᱝᱜᱟ ᱫᱚ ᱱᱚᱝᱠᱟ ᱵᱚᱱ ᱢᱮᱛᱟᱜᱼᱟ ᱡᱮ ᱱᱟᱱᱟ ᱦᱩᱱᱟᱹᱨᱟᱱ ᱡᱚᱫᱽᱨᱟ ᱨᱮᱭᱟᱜ ᱛᱤᱱ ᱱᱟᱥᱮ, ᱡᱚᱫᱽᱨᱟ ᱦᱟᱞᱟᱝ, ᱥᱚᱴᱷᱤᱠ ᱞᱮᱠᱟᱛᱮ ᱡᱚᱫᱽᱨᱟ ᱵᱮᱣᱦᱟᱨ ᱠᱟᱛᱮ ᱥᱮ ᱥᱟᱬᱮᱥᱤᱭᱟᱹ ᱞᱮᱠᱟᱛᱮ ᱥᱮ ᱥᱟᱬᱮᱥᱤᱭᱟᱹ ᱩᱯᱟᱹᱭ ᱞᱮᱠᱟᱛᱮ ᱡᱚᱫᱽᱨᱟ ᱟᱹᱨᱩ ᱯᱷᱮᱨᱟᱣ ᱥᱮ ᱱᱟᱣᱟᱛᱮ ᱥᱚᱢᱯᱚᱫ ᱥᱤᱨᱡᱟᱹᱣ ᱟᱨ ᱥᱟᱪᱟᱨᱤᱭᱟᱹ ᱨᱮ ᱡᱚᱫᱽᱨᱟ ᱨᱮᱭᱟᱜ ᱵᱟᱹᱲᱤᱡ ᱚᱨᱥᱚᱝ ᱵᱟᱹᱜᱤ ᱜᱤᱰᱤ ᱨᱮᱱᱟᱜ ᱡᱚᱯᱲᱟᱣ ᱦᱚᱨᱟ ᱜᱮ ᱡᱚᱫᱽᱨᱟ ᱡᱩᱛᱟᱹᱛ ᱥᱮ ᱣᱮᱥᱴ ᱢᱮᱱᱮᱡᱽᱢᱮᱱᱴ ᱠᱚ ᱢᱮᱛᱟᱜᱼᱟ᱾ ᱥᱚᱴᱷᱤᱠ ᱡᱩᱛᱟᱹᱛ ᱞᱮᱠᱟᱭᱛᱮ ᱡᱚᱫᱽᱨᱟ ᱥᱚᱢᱯᱚᱫ ᱟᱹᱨᱩ ᱯᱷᱮᱨᱟᱣ ᱜᱟᱱᱚᱜᱼᱟ᱾ ᱱᱤᱭᱟᱹ ᱫᱚ ᱦᱚᱨᱟ ᱞᱮᱠᱟᱛᱮ ᱵᱚᱱ ᱧᱮᱞᱟ᱾ ᱦᱚᱨᱟ ᱨᱮᱵᱚᱱ ᱜᱟᱞᱢᱟᱨᱟᱣᱟ ᱥᱮᱵᱚᱱ ᱜᱟᱞᱚᱪᱟ ᱡᱮ ᱡᱚᱫᱽᱨᱟ ᱡᱩᱛᱟᱹᱛ ᱫᱚ ᱯᱩᱱ ᱨᱚᱠᱚᱢ ᱦᱚᱨᱟ ᱛᱮᱵᱚᱱ ᱦᱟᱹᱴᱤᱧᱟ᱾ ᱡᱮᱞᱮᱠᱟ ᱩᱜᱷᱟᱹᱣ ᱥᱮ ᱩᱵᱷᱟᱹᱣ, ᱨᱤᱰᱤᱭᱩᱥ, ᱵᱮᱵᱷᱟᱨ ᱟᱹᱨᱩ ᱥᱮ ᱨᱤᱭᱩᱥ, ᱱᱟᱣᱟ ᱟᱹᱨᱩ ᱥᱮ ᱨᱤᱥᱟᱭᱠᱮᱞ, ᱵᱤᱪᱷᱟᱹᱠ ᱥᱮ ᱵᱟᱹᱜᱤ, ᱨᱤᱯᱷᱤᱭᱩᱥ, ᱡᱟᱦᱟᱸ ᱫᱚ ᱱᱤᱭᱟᱹ 4R ᱦᱚᱨᱟ ᱠᱚ ᱢᱮᱛᱟᱜ ᱠᱟᱱᱟ᱾ ᱛᱟᱦᱞᱮ ᱵᱚᱱ ᱧᱮᱞᱟ ᱡᱮ 4R ᱦᱚᱨᱟ ᱚᱠᱟᱴᱟᱜ ᱠᱚ ᱢᱮᱛᱟᱜ ᱠᱟᱱᱟ᱾ 4R ᱦᱚᱨᱟ ᱨᱮᱱᱟᱜ ᱞᱟᱹᱠᱛᱤ ᱫᱚᱧ ᱜᱟᱞᱚᱪᱟᱜ ᱵᱚᱱᱟ ᱥᱮᱧ ᱞᱟᱹᱭ ᱟᱠᱟᱫ ᱵᱚᱱᱟ᱾ ᱱᱤᱛᱚᱜ ᱫᱚ ᱚᱱᱟ ᱨᱮᱱᱟᱜ ᱢᱤᱢᱤᱫ ᱜᱚᱴᱟᱝ ᱦᱚᱨᱟ ᱵᱚᱱ ᱜᱟᱞᱢᱟᱨᱟᱣᱟ ᱥᱮᱵᱚᱱ ᱜᱟᱞᱚᱪᱟ᱾ ᱯᱟᱹᱦᱤᱞᱟ ᱯᱚᱭᱮᱱᱴ ᱫᱚ ᱪᱮᱫ ᱵᱚᱱ ᱢᱮᱱ ᱞᱮᱫᱟ? ᱩᱜᱷᱟᱹᱣ, ᱨᱤᱰᱤᱭᱩᱥ᱾ ᱚᱠᱟ ᱠᱚᱠᱚ ᱢᱮᱛᱟᱜ ᱠᱟᱱᱟ ᱥᱮ ᱚᱠᱟ ᱞᱮᱠᱟᱱᱟᱜ ᱠᱚ ᱢᱮᱛᱟᱜ ᱠᱟᱱᱟ? ᱚᱠᱟ ᱠᱚ ᱡᱩᱫᱽᱨᱟ ᱥᱮ ᱚᱠᱟ ᱠᱚ ᱡᱩᱫᱽᱨᱟ ᱡᱩᱲᱩᱱ ᱠᱚ ᱥᱟᱪᱟᱨᱤᱭᱟᱹ ᱨᱮ ᱡᱚᱧᱡᱟᱞ ᱞᱮᱠᱟᱛᱮ ᱥᱮ ᱢᱟᱹᱭᱞᱟᱹ ᱞᱮᱠᱟᱛᱮ ᱵᱟᱹᱲᱛᱤ ᱤᱫᱤᱭᱟ, ᱚᱱᱟ ᱨᱮᱱᱟᱜ ᱵᱮᱵᱚᱦᱟᱨ ᱱᱟᱥᱮ ᱤᱫᱤ ᱦᱩᱭᱩᱜᱼᱟ ᱥᱮ ᱠᱚᱢ ᱤᱫᱤ ᱦᱩᱭᱩᱜᱼᱟ᱾ ᱡᱮᱞᱮᱠᱟ ᱯᱞᱟᱥᱴᱤᱠ, ᱯᱚᱞᱤᱛᱷᱤᱱ, ᱠᱟᱸᱪ, ᱢᱟᱨᱮᱭᱟᱜ ᱨᱟᱹᱯᱩᱫᱟᱜ ᱵᱤᱡᱽᱞᱤ ᱵᱟᱹᱛᱤ ᱠᱚ, ᱡᱩᱲᱩᱱ ᱠᱚ, ᱛᱷᱟᱨᱢᱳᱠᱚᱞ, ᱟᱨᱦᱚᱸ ᱯᱮᱠᱮᱴ ᱞᱮᱠᱟᱱᱟᱜ ᱚᱠᱟ ᱠᱚ ᱡᱚᱢᱟᱜ ᱢᱮᱱᱟᱜ ᱟᱠᱟᱫᱟ, ᱚᱱᱟ ᱠᱚ ᱵᱟᱫ ᱠᱟᱛᱮ ᱚᱲᱟᱜ ᱨᱮᱭᱟᱜ ᱛᱮᱭᱟᱨᱟᱱ ᱡᱚᱢᱟᱜ ᱜᱮ ᱵᱮᱵᱚᱦᱟᱨ ᱵᱟᱹᱲᱛᱤ ᱤᱫᱤ ᱦᱩᱭᱩᱜᱼᱟ᱾ ᱤᱭᱩᱡᱽ ᱮᱱᱰ ᱛᱷᱨᱳ ᱱᱚᱝᱠᱟᱱᱟᱜ ᱵᱮᱵᱚᱦᱟᱨ ᱠᱚᱫᱚ ᱠᱚᱢ ᱤᱫᱤ ᱦᱩᱭᱩᱜᱼᱟ᱾ ᱦᱩᱱᱩᱨ ᱟᱨ ᱵᱤᱡᱽᱞᱤ ᱥᱤᱨᱡᱟᱹᱣ ᱡᱟᱦᱟᱱ ᱯᱨᱚᱡᱩᱠᱛᱤ ᱩᱛᱱᱟᱹᱛ ᱠᱚ ᱵᱟᱹᱲᱛᱤ ᱤᱫᱤ ᱦᱩᱭᱩᱜᱼᱟ᱾ ᱥᱟᱪᱟᱨᱤᱭᱟᱹ ᱨᱮ ᱚᱠᱟ ᱠᱚ ᱵᱚᱱᱫᱷᱩ ᱞᱮᱠᱟ ᱥᱮ ᱜᱟᱱᱚᱜ ᱞᱮᱠᱟᱱ ᱡᱩᱲᱩᱱ ᱠᱚᱣᱟᱜ ᱵᱟᱹᱲᱛᱤ ᱵᱮᱵᱚᱦᱟᱨ ᱤᱫᱤ ᱦᱩᱭᱩᱜᱼᱟ᱾ ᱫᱚᱥᱟᱨᱟᱜ ᱯᱚᱭᱮᱱᱴ ᱫᱚ ᱦᱩᱭᱩᱜ ᱠᱟᱱ ᱛᱟᱵᱚᱱᱟ ᱵᱮᱵᱷᱟᱨ ᱟᱹᱨᱩ ᱥᱮ ᱨᱤᱤᱭᱩᱡᱽ᱾ ᱡᱩᱫᱽᱨᱟ ᱠᱚ ᱵᱟᱝ ᱜᱤᱰᱤ ᱠᱟᱛᱮ ᱚᱱᱟ ᱫᱚ ᱟᱵᱟᱨ ᱫᱚᱲᱦᱟ ᱛᱮ ᱵᱮᱵᱚᱦᱟᱨ ᱨᱮᱱᱟᱜ ᱢᱤᱫᱴᱮᱡ ᱞᱟᱹᱠᱛᱤᱭᱟᱱ ᱠᱟᱹᱢᱤ ᱦᱚᱨᱟ ᱟᱵᱚᱣᱟᱜ ᱵᱮᱵᱚᱦᱟᱨ ᱠᱚᱨᱟᱣ ᱦᱩᱭᱩᱜ ᱛᱟᱵᱚᱱᱟ, ᱡᱟᱦᱟᱸ ᱞᱮᱠᱟᱛᱮ ᱟᱵᱚᱣᱟᱜ ᱠᱟᱹᱢᱤ ᱨᱮ ᱞᱟᱜᱟᱜ᱾ ᱱᱚᱝᱠᱟᱛᱮ ᱡᱩᱫᱽᱨᱟ ᱨᱮᱱᱟᱜ ᱛᱤᱱ ᱠᱚᱢᱚᱜᱼᱟ ᱟᱨ ᱠᱟᱹᱣᱰᱤ ᱟᱹᱨᱤ ᱠᱚᱦᱚᱸ ᱵᱟᱧᱪᱟᱜᱼᱟ ᱟᱨ ᱥᱚᱢᱯᱚᱫ ᱦᱚᱸ ᱵᱟᱧᱪᱟᱜᱼᱟ᱾ ᱯᱞᱟᱥᱴᱤᱠ, ᱠᱟᱸᱪ ᱥᱮ ᱵᱚᱛᱚᱞ ᱠᱚ, ᱚᱱᱟ ᱠᱚᱛᱮ ᱪᱮᱫ ᱠᱚ ᱵᱮᱱᱟᱣ ᱜᱟᱱᱚᱜᱼᱟ? ᱯᱮᱱᱫᱟᱱᱤ ᱥᱮ ᱠᱚᱞᱚᱢᱫᱟᱱᱤ ᱵᱮᱱᱟᱣ ᱜᱟᱱᱚᱜᱼᱟ᱾ ᱚᱠᱟ ᱠᱚ ᱵᱟᱞᱵ ᱠᱚ, ᱵᱤᱡᱽᱞᱤ ᱵᱟᱞᱵ ᱠᱚ ᱡᱟᱦᱟᱸ ᱵᱟᱫ ᱟᱠᱟᱱᱟ, ᱚᱱᱟ ᱠᱚᱛᱮ ᱥᱳ ᱯᱤᱥ ᱛᱮᱭᱟᱨ ᱜᱟᱱᱚᱜᱼᱟ᱾ ᱢᱟᱨᱮ ᱠᱟᱜᱚᱡᱽ ᱠᱷᱚᱱ ᱴᱷᱚᱸᱜᱟ ᱵᱮᱱᱟᱣ ᱜᱟᱱᱚᱜᱼᱟ᱾ ᱢᱟᱨᱮ ᱠᱷᱚᱵᱚᱨ ᱠᱟᱜᱚᱡᱽ ᱥᱮ ᱵᱳᱨᱰ ᱠᱷᱚᱱ ᱱᱟᱱᱟ ᱦᱩᱱᱟᱹᱨᱟᱱ ᱜᱤᱫᱽᱨᱟᱹ ᱠᱚᱣᱟᱜ ᱜᱟᱛᱮᱟᱱ ᱯᱩᱛᱩᱞ ᱠᱚ ᱵᱮᱵᱚᱦᱟᱨ ᱜᱟᱱᱚᱜᱼᱟ᱾ ᱵᱤᱡᱽᱞᱤ ᱵᱤᱫᱽᱫᱩᱛ ᱛᱟᱞᱢᱟ ᱠᱷᱚᱱ ᱚᱠᱟ ᱠᱚ ᱩᱰᱟᱹᱣ ᱮᱥ ᱥᱮ ᱯᱷᱞᱟᱭ ᱮᱥ ᱠᱷᱚᱱ ᱥᱤᱢᱮᱱᱴ ᱟᱨ ᱤᱴᱟᱹ ᱠᱚ ᱵᱩᱥᱟᱹᱲ ᱦᱩᱭᱩᱜᱼᱟ ᱥᱮ ᱥᱤᱨᱡᱟᱹᱣ ᱦᱩᱭᱩᱜᱼᱟ᱾ ᱚᱲᱟᱜ ᱨᱮ ᱚᱠᱟ ᱠᱚ ᱡᱚᱢᱟᱜ ᱡᱤᱱᱤᱥ ᱵᱚᱱ ᱵᱟᱹᱜᱤ ᱜᱤᱰᱤᱭᱟᱜ ᱠᱟᱱᱟ, ᱚᱱᱟ ᱠᱚᱫᱚ ᱪᱟᱥ ᱜᱟᱱᱚᱜᱼᱟ ᱥᱮ ᱪᱟᱥ ᱨᱮ ᱞᱟᱜᱟᱜ ᱞᱮᱠᱟᱱᱟᱜ ᱡᱤᱭᱟᱹᱞᱤ ᱥᱟᱨ ᱞᱮᱠᱟᱛᱮ ᱥᱮ ᱡᱤᱭᱟᱹᱞᱤ ᱜᱮᱥ ᱞᱮᱠᱟ ᱛᱮᱭᱟᱨ ᱦᱩᱭᱩᱜᱼᱟ᱾ ᱢᱟᱨᱮ ᱠᱤᱪᱨᱤᱡ ᱥᱮ ᱞᱩᱜᱽᱲᱤ ᱥᱮ ᱵᱳᱭ ᱠᱚᱫᱚ ᱵᱟᱝ ᱜᱤᱰᱤ ᱠᱟᱛᱮ ᱚᱱᱟ ᱫᱚ ᱫᱟᱱ ᱵᱚᱱ ᱵᱮᱵᱚᱥᱛᱷᱟᱭᱟ᱾ ᱚᱲᱟᱜ ᱨᱮᱱᱟᱜ ᱟᱭᱢᱟ ᱵᱟᱝ ᱵᱮᱣᱦᱟᱨ ᱜᱟᱱᱚᱜ ᱡᱤᱱᱤᱥ ᱠᱚ, ᱚᱱᱟ ᱠᱚ ᱡᱩᱛ ᱠᱟᱛᱮ ᱟᱵᱟᱨ ᱵᱮᱵᱚᱦᱟᱨ ᱜᱟᱱᱚᱜᱼᱟ ᱥᱮ ᱵᱮᱵᱚᱦᱟᱨ ᱞᱮᱠᱟ ᱞᱟᱹᱠᱛᱤ ᱦᱩᱭᱩᱜᱼᱟ᱾ ᱛᱟᱨᱯᱚᱨᱮᱱᱟᱜ ᱫᱚ ᱦᱩᱭᱩᱜ ᱠᱟᱱᱟ ᱱᱟᱣᱟ ᱟᱹᱨᱩ, ᱨᱤᱥᱟᱭᱠᱮᱞ᱾ ᱚᱠᱟ ᱠᱚ ᱠᱮᱴᱮᱡ ᱡᱩᱫᱽᱨᱟ ᱢᱮᱱᱟᱜ ᱟᱠᱟᱫᱟ, ᱚᱱᱟ ᱠᱚᱫᱚ ᱵᱟᱝ ᱜᱤᱰᱤ ᱠᱟᱛᱮ, ᱚᱱᱟ ᱡᱩᱫᱤ ᱱᱟᱥᱮ ᱯᱚᱨᱤᱥᱳᱫᱷᱚᱱ ᱠᱟᱛᱮ ᱥᱮ ᱵᱤᱠᱨᱤᱭᱟ ᱜᱷᱚᱴᱟᱣ ᱠᱟᱛᱮ ᱟᱵᱟᱨ ᱚᱱᱟ ᱫᱚ ᱪᱤᱠᱟᱹᱜᱼᱟ, ᱵᱮᱵᱚᱦᱟᱨ ᱠᱟᱛᱮ ᱱᱟᱣᱟᱱᱟᱜ ᱡᱤᱱᱤᱥ ᱛᱮᱭᱟᱨ ᱜᱟᱱᱚᱜᱼᱟ ᱥᱮ ᱛᱮᱭᱟᱨ ᱦᱩᱭᱩᱜᱼᱟ᱾ ᱚᱠᱟ ᱠᱚ ᱫᱤᱥᱚᱢ ᱩᱱᱟᱹᱜ ᱜᱮ ᱩᱛᱱᱟᱹᱛᱟ, ᱡᱟᱦᱟᱸ ᱫᱚ ᱩᱱᱠᱩ ᱡᱩᱫᱽᱨᱟ ᱠᱷᱚᱡ ᱱᱟᱣᱟᱛᱮ ᱡᱤᱱᱤᱥ ᱠᱚ ᱛᱮᱭᱟᱨ ᱮᱫᱟ᱾ ᱟᱨ ᱱᱟᱣᱟ ᱱᱟᱣᱟ ᱡᱤᱱᱤᱥ ᱛᱮᱭᱟᱨ ᱠᱟᱛᱮ ᱜᱮ ᱩᱱᱠᱩ ᱫᱚ ᱠᱤᱱᱛᱩ ᱪᱤᱠᱟᱹᱜ ᱠᱟᱱᱟ ᱠᱚ, ᱞᱟᱦᱟ ᱥᱮᱫ ᱠᱚ ᱞᱟᱦᱟ ᱪᱟᱞᱟᱜ ᱠᱟᱱᱟ᱾ ᱱᱩᱝᱠᱩ ᱫᱚ ᱟᱹᱰᱤ ᱠᱮᱴᱮᱡᱼᱟ ᱡᱩᱫᱽᱨᱟ ᱠᱚ ᱠᱷᱚᱱ 50 ᱥᱚᱛᱟᱝᱥᱚ, ᱥᱮ ᱡᱟᱦᱟᱸ ᱫᱚᱠᱚ ᱢᱮᱛᱟᱜ ᱠᱟᱱᱟ 50 ᱦᱤᱥᱟᱹ, ᱮᱴᱟᱜ ᱮᱴᱟᱜ ᱟᱱ ᱦᱩᱱᱩᱨ ᱨᱮᱱᱟᱜ ᱢᱮᱴᱟᱨᱤᱭᱟᱞ ᱥᱮ ᱠᱟᱸᱪᱟᱢᱟᱞ ᱞᱮᱠᱟᱛᱮ ᱠᱚ ᱵᱮᱣᱦᱟᱨ ᱠᱟᱛᱮ ᱚᱱᱟ ᱫᱚ ᱟᱵᱟᱨ ᱠᱚ ᱪᱤᱠᱟᱹᱭᱮᱫᱟ, ᱱᱟᱣᱟ ᱟᱹᱨᱩᱭᱮᱫᱟ ᱠᱚ᱾ ᱥᱤᱧᱚᱛ ᱨᱮᱱᱟᱜ ᱡᱩᱫᱽᱨᱟ ᱡᱮ ᱯᱞᱟᱥᱴᱤᱠ ᱞᱮᱠᱟᱱᱟᱜ ᱠᱚ, ᱚᱱᱟ ᱨᱮᱱᱟᱜ 8 ᱦᱤᱥᱟᱹ ᱟᱵᱟᱨ ᱪᱤᱠᱟᱹᱜ ᱠᱟᱱᱟ, ᱱᱟᱣᱟ ᱛᱮᱠᱚ ᱵᱮᱵᱚᱦᱟᱨ ᱮᱫᱟ᱾ ᱡᱮᱞᱮᱠᱟ ᱨᱮᱠ, ᱯᱤᱠᱟᱨᱜᱚᱱ ᱯᱞᱟᱥᱴᱤᱠ, ᱯᱚᱞᱤᱛᱷᱤᱱ, ᱫᱷᱟᱛᱚᱵ ᱠᱟᱹᱴᱨᱟᱹ, ᱠᱟᱸᱪ, ᱠᱟᱜᱚᱡᱽ ᱥᱮᱸᱫᱽᱨᱟ, ᱱᱮᱜᱼᱮ ᱱᱤᱭᱟᱹ ᱠᱚ ᱞᱮ ᱠᱟᱛᱮ ᱟᱵᱟᱨ ᱱᱟᱣᱟ ᱛᱮ ᱱᱟᱣᱟᱱ ᱡᱤᱱᱤᱥ ᱠᱚ ᱥᱤᱨᱡᱟᱹᱣ ᱮᱫᱟ᱾ ᱵᱟᱹᱲᱛᱤ ᱯᱨᱚᱡᱩᱠᱛᱤ ᱞᱮᱠᱟᱛᱮ ᱥᱮ ᱩᱥᱩᱞ ᱯᱨᱚᱡᱩᱠᱛᱤ ᱞᱮᱠᱟᱛᱮ ᱥᱮ ᱩᱛᱱᱟᱹᱛ ᱯᱨᱚᱡᱩᱠᱛᱤ ᱞᱮᱠᱟᱛᱮ ᱚᱠᱟ ᱠᱚ ᱵᱟᱫ ᱟᱠᱟᱱᱟ ᱥᱮ ᱪᱷᱟᱴ ᱞᱳᱦᱟ ᱠᱚ ᱢᱮᱱᱟᱜ ᱟᱠᱟᱫᱟ, ᱚᱱᱟ ᱠᱚ ᱞᱮ ᱠᱟᱛᱮ ᱤᱥᱯᱟᱛ ᱠᱚ ᱵᱮᱱᱟᱣ ᱮᱫᱟ᱾ ᱱᱚᱨᱫᱚᱢᱟ ᱨᱮᱱᱟᱜ ᱫᱟᱜ ᱥᱟᱯᱷᱟ ᱠᱟᱛᱮ ᱥᱮ ᱞᱟᱞᱦᱟ ᱨᱮᱱᱟᱜ ᱫᱟᱜ ᱥᱟᱯᱷᱟ ᱠᱟᱛᱮ ᱚᱱᱟ ᱟᱵᱟᱨ ᱪᱟᱥ ᱠᱟᱹᱢᱤ ᱨᱮᱠᱚ ᱵᱮᱣᱦᱟᱨ ᱤᱫᱤᱭᱮᱫᱟ᱾ ᱛᱟᱨᱯᱚᱨᱮ ᱨᱮᱱᱟᱜ ᱯᱚᱭᱮᱱᱴ ᱫᱚ ᱦᱩᱭᱩᱜ ᱠᱟᱱᱟ ᱵᱤᱪᱷᱟᱹᱠ ᱥᱮ ᱵᱟᱹᱜᱤ, ᱨᱤᱯᱷᱤᱭᱩᱥ᱾ ᱥᱟᱪᱟᱨᱤᱭᱟᱹ ᱨᱮ ᱚᱠᱟ ᱠᱚᱭ ᱱᱟᱥᱟᱣ ᱫᱟ, ᱚᱱᱟ ᱱᱟᱥᱟᱣ ᱥᱟᱯᱷᱟᱭ ᱦᱩᱭᱩᱜᱼᱟ ᱥᱮ ᱱᱟᱥᱟᱣ ᱵᱟᱫ, ᱵᱟᱹᱜᱤ, ᱢᱟᱱᱮ ᱵᱟᱭ ᱱᱟᱥᱟᱣᱟ, ᱢᱳᱴ ᱠᱚᱛᱷᱟ ᱢᱚᱡᱽ ᱜᱮ ᱫᱚᱦᱚᱭᱟ ᱥᱮ ᱢᱚᱡᱽ ᱜᱮ ᱛᱟᱦᱮᱱᱟ, ᱚᱱᱠᱟᱱᱟᱜ ᱱᱟᱥᱮ ᱱᱟᱥᱮ ᱡᱩᱲᱩᱱ ᱠᱚ ᱯᱩᱨᱟᱹᱣ ᱛᱮ ᱵᱚᱨᱡᱚᱱ ᱠᱟᱛᱮ ᱵᱮᱵᱚᱦᱟᱨ ᱵᱚᱱᱫᱚᱭ ᱦᱩᱭᱩᱜ ᱛᱟᱵᱚᱱᱟ᱾ ᱚᱨᱛᱷᱟᱛ ᱚᱱᱟ ᱠᱚ ᱚᱠᱟ ᱠᱚᱭ ᱱᱟᱥᱟᱣᱟ, ᱚᱱᱠᱟᱱᱟᱜ ᱡᱤᱱᱤᱥ ᱫᱚ ᱵᱮᱵᱚᱦᱟᱨ ᱮᱠᱟᱞ ᱜᱮ ᱵᱚᱱᱫᱚ ᱠᱚᱨᱟᱣ ᱦᱩᱭᱩᱜᱼᱟ᱾ ᱡᱮᱞᱮᱠᱟ ᱯᱞᱟᱥᱴᱤᱠ, ᱠᱟᱸᱪ, ᱛᱷᱟᱨᱢᱳᱠᱚᱞ, ᱱᱩᱠᱩ ᱱᱩᱠᱩ ᱫᱚ ᱟᱹᱰᱤ ᱠᱟᱡᱟᱠ ᱠᱚ ᱱᱟᱥᱟᱣᱟᱱ ᱡᱤᱱᱤᱥ ᱠᱟᱱᱟ ᱠᱚ, ᱡᱟᱦᱟᱸ ᱫᱚ ᱟᱵᱚᱣᱟᱜ ᱥᱟᱪᱟᱨᱤᱭᱟᱹ ᱨᱮ ᱱᱤᱭᱟᱹ ᱠᱚ ᱵᱮᱣᱦᱟᱨ ᱮᱠᱟᱞ ᱟᱵᱚ ᱡᱤᱵᱽ ᱡᱤᱭᱟᱹᱞᱤ ᱠᱚ ᱮᱠᱟᱞ ᱠᱚ ᱱᱟᱥᱟᱣ ᱪᱟᱵᱟᱜ ᱠᱟᱱ ᱛᱟᱵᱚᱱᱟ᱾ ᱚᱱᱟᱛᱮ ᱱᱮᱜᱼᱮ ᱱᱤᱭᱟᱹ ᱠᱚ ᱡᱩᱲᱩᱱ ᱮᱠᱟᱞ ᱥᱤᱨᱡᱟᱹᱣ ᱜᱮ ᱵᱚᱱᱫᱚ ᱦᱩᱭᱩᱜᱼᱟ, ᱡᱟᱦᱟᱸ ᱫᱚ ᱟᱭᱤᱱ ᱠᱟᱛᱮ ᱡᱟᱛᱮ ᱱᱤᱭᱟᱹ ᱠᱚ ᱡᱤᱱᱤᱥ ᱵᱟᱝ ᱦᱩᱭᱩᱜ, ᱚᱱᱟ ᱨᱮᱱᱟᱜ ᱵᱮᱵᱚᱥᱛᱷᱟ ᱠᱚᱨᱟᱣ ᱦᱩᱭᱩᱜᱼᱟ᱾ ᱛᱟᱨᱯᱚᱨ ᱡᱮ ᱯᱚᱭᱮᱱᱴ ᱤᱧ ᱢᱮᱱ ᱞᱮᱫ ᱛᱟᱵᱚᱱᱟ ᱡᱮ ᱡᱩᱫᱽᱨᱟ ᱡᱩᱛᱟᱹᱛ ᱨᱮᱱᱟᱜ ᱞᱟᱹᱠᱛᱤᱭᱟᱱᱟ᱾ ᱱᱟᱦᱟᱜ ᱟᱱ ᱫᱤᱱ ᱨᱮ ᱡᱩᱫᱽᱨᱟ ᱡᱩᱛᱟᱹᱛ ᱫᱚ ᱟᱹᱰᱤ ᱮᱠᱟᱞ ᱜᱮ ᱞᱟᱹᱠᱛᱤᱭᱟᱱ ᱠᱟᱱᱟ᱾ ᱡᱮᱞᱮᱠᱟ ᱯᱟᱹᱦᱤᱞ ᱯᱚᱭᱮᱱᱴ ᱮᱢ ᱠᱟᱛᱮᱧ ᱜᱟᱞᱚᱪ ᱟᱵᱚᱱᱟ, ᱯᱚᱞᱩᱥᱚᱱ ᱠᱚᱱᱴᱨᱳᱞ ᱥᱮ ᱱᱟᱥᱟᱣ ᱨᱩᱠᱷᱟᱹᱣ᱾ ᱚᱱᱟ ᱫᱚ ᱚᱠᱟᱴᱟᱜ ᱠᱚ ᱢᱮᱛᱟᱜ ᱠᱟᱱᱟ? ᱟᱹᱰᱤ ᱡᱳᱨ ᱛᱮ ᱡᱟᱦᱟᱱ ᱡᱚᱫᱽᱨᱟ ᱵᱟᱹᱲᱛᱤᱜ ᱠᱟᱠᱷᱟᱱᱟᱜ ᱛᱮ ᱦᱚᱭ, ᱫᱟᱜ, ᱦᱟᱥᱟ, ᱧᱮᱞᱟᱱ ᱱᱟᱥᱟᱣᱤᱭᱟᱹ ᱥᱮ ᱱᱟᱥᱟᱱᱤᱭᱟᱹ ᱚᱠᱟ ᱠᱚᱭ ᱥᱚᱢᱚᱥᱥᱟᱭ ᱥᱚᱢᱟᱫᱷᱟᱱ ᱮᱫᱟ ᱥᱮ ᱦᱟᱥᱟ ᱨᱮᱱᱟᱜ ᱥᱤᱵᱤᱞᱮ ᱨᱩᱠᱷᱤᱭᱟᱹᱣ ᱮᱫᱟ, ᱥᱟᱪᱟᱨᱤᱭᱟᱹ ᱨᱮ ᱥᱟᱯᱟ ᱥᱮ ᱡᱟᱦᱟᱸ ᱫᱚ ᱱᱤᱨᱢᱚᱞ ᱯᱚᱨᱤᱵᱮᱥ ᱠᱚ ᱢᱮᱛᱟᱜ ᱠᱟᱱᱟ, ᱚᱱᱟ ᱠᱚ ᱛᱮᱭᱟᱨ ᱞᱟᱹᱜᱤᱫ ᱱᱤᱭᱟᱹ ᱡᱚᱫᱽᱨᱟ ᱵᱮᱣᱦᱟᱨ ᱥᱮ ᱟᱹᱰᱤ ᱡᱳᱨ ᱡᱟᱦᱟᱸ ᱡᱚᱫᱽᱨᱟ ᱵᱚᱱ ᱵᱮᱵᱚᱦᱟᱨ ᱮᱫᱟ, ᱚᱱᱟ ᱨᱮᱱᱟᱜ ᱮᱠᱟᱞ ᱜᱮ ᱨᱩᱠᱷᱤᱭᱟᱹᱣ ᱡᱟᱹᱨᱩᱲ ᱠᱟᱱᱟ ᱥᱮ ᱞᱟᱹᱠᱛᱤᱭᱟᱱ ᱠᱟᱱᱟ᱾ ᱫᱚᱥᱟᱨᱟᱜ ᱯᱚᱭᱮᱱᱴ ᱫᱚᱵᱚᱱ ᱧᱮᱞ ᱮᱫᱟ ᱣᱮᱞᱛᱷ ᱠᱨᱤᱭᱮᱥᱚᱱ ᱥᱮ ᱥᱚᱢᱯᱚᱫ ᱥᱤᱨᱡᱟᱹᱣ᱾ ᱚᱠᱟ ᱠᱚ ᱡᱚᱫᱽᱨᱟᱭ ᱱᱟᱥᱟᱣ ᱮᱫᱟ ᱥᱮ ᱡᱟᱦᱟᱱ ᱡᱚᱫᱽᱨᱟ ᱠᱚ ᱡᱩᱲᱩᱱ ᱠᱚ ᱫᱟᱨᱟᱭ ᱛᱮ ᱵᱟᱹᱲᱤᱡ ᱡᱚᱫᱽᱨᱟ ᱥᱮ ᱱᱟᱥᱟᱣ ᱡᱚᱫᱽᱨᱟ ᱡᱩᱲᱩᱱ ᱠᱚ ᱟᱵᱟᱨ ᱵᱮᱵᱚᱦᱟᱨ ᱠᱟᱛᱮ ᱟᱨ ᱟᱹᱨᱩ ᱯᱷᱮᱨᱟᱣ ᱠᱟᱛᱮ ᱡᱤᱭᱟᱹᱞᱤ ᱥᱟᱨ, ᱡᱤᱭᱟᱹᱞᱤ ᱜᱮᱥ, ᱥᱤᱢᱮᱱᱴ, ᱤᱴᱟᱹ, ᱴᱷᱚᱸᱜᱟ, ᱜᱤᱫᱽᱨᱟᱹ ᱠᱚᱣᱟᱜ ᱜᱟᱛᱮᱜᱼᱟ ᱠᱚᱞᱚᱢ ᱫᱟᱹᱱᱤ ᱥᱮ ᱯᱮᱱ ᱫᱟᱹᱱᱤ, ᱱᱟᱣᱟ ᱯᱞᱟᱥᱴᱤᱠ ᱩᱜᱷᱟᱹᱣ, ᱠᱟᱜᱚᱡᱽ ᱥᱮ ᱫᱷᱟᱹᱛᱩ ᱠᱟᱸᱪ ᱮᱢᱟᱱ ᱠᱚ ᱥᱚᱢᱯᱚᱫ ᱥᱤᱨᱡᱟᱹᱣ ᱠᱟᱛᱮ ᱡᱚᱫᱽᱨᱟ ᱨᱮᱭᱟᱜ ᱵᱮᱵᱚᱥᱛᱷᱟᱯᱚᱱᱟ ᱫᱚ ᱥᱮ ᱵᱮᱵᱚᱥᱛᱷᱟ ᱫᱚ ᱟᱹᱰᱤ ᱜᱮ ᱞᱟᱹᱠᱛᱤᱭᱟᱜ ᱠᱟᱱᱟ ᱥᱮ ᱞᱟᱹᱠᱛᱤᱭᱟᱱ ᱠᱟᱱᱟ᱾ ᱛᱮᱥᱟᱨᱟᱜ ᱯᱚᱭᱮᱱᱴ ᱫᱚᱵᱚᱱ ᱧᱮᱞᱟ ᱣᱟᱥᱴ ᱨᱤᱰᱟᱠᱥᱚᱱ ᱥᱮ ᱡᱚᱫᱽᱨᱟ ᱨᱮᱭᱟᱜ ᱛᱤᱱ ᱠᱚᱢ᱾ ᱱᱮᱛᱟᱨᱟᱜ ᱡᱩᱜᱽ ᱨᱮ ᱟᱹᱰᱤ ᱡᱳᱨ ᱛᱮ ᱢᱟᱹᱱᱢᱤ ᱠᱚᱦᱚᱸ ᱵᱚᱱ ᱵᱟᱹᱲᱛᱤ ᱤᱫᱤᱜ ᱠᱟᱱᱟ᱾ ᱱᱚᱜᱚᱨ ᱥᱮ ᱥᱚᱦᱚᱨ ᱠᱚᱦᱚᱸ ᱮᱠᱟᱞ ᱵᱟᱹᱲᱛᱤ ᱤᱫᱤᱜ ᱠᱟᱱᱟ᱾ ᱚᱱᱟ ᱠᱟᱠᱷᱟᱱᱟᱜ ᱛᱮ ᱦᱩᱱᱩᱲ ᱠᱚᱦᱚᱸ ᱟᱵᱚᱣᱟᱜ ᱟᱥᱮ ᱯᱟᱥᱮ ᱨᱮ ᱠᱮᱴᱮᱡ ᱟᱱ, ᱞᱮᱣᱦᱟᱣᱟᱱ ᱟᱨ ᱜᱮᱥᱤᱭᱟᱱ ᱡᱩᱲᱩᱱ ᱠᱚ ᱟᱹᱰᱤ ᱟᱸᱴ ᱛᱮ ᱵᱟᱹᱲᱛᱤ ᱤᱫᱤ ᱪᱟᱞᱟᱜ ᱠᱟᱱᱟ᱾ ᱟᱨ ᱱᱤᱭᱟᱹᱛᱮ ᱟᱵᱚᱣᱟᱜ ᱥᱚᱢᱟᱡᱽ ᱥᱮ ᱥᱟᱶᱛᱟ ᱥᱮ ᱞᱟᱭᱚᱱ ᱮᱠᱟᱞ ᱵᱟᱹᱲᱤᱡ ᱪᱟᱞᱟᱜ ᱠᱟᱱᱟ᱾ ᱱᱮᱜᱼᱮ ᱱᱤᱭᱟᱹ ᱠᱚ ᱨᱩᱠᱷᱤᱭᱟᱹᱣ ᱞᱟᱹᱜᱤᱫ ᱟᱵᱚ ᱱᱚᱜᱼᱚ ᱱᱤᱭᱟᱹ ᱠᱚ ᱡᱩᱫᱽᱨᱟ ᱫᱚ ᱥᱮ ᱱᱮᱜᱼᱮ ᱱᱤᱭᱟᱹ ᱠᱚ ᱡᱩᱫᱽᱨᱟ ᱨᱮᱱᱟᱜ ᱵᱮᱣᱦᱟᱨ ᱮᱠᱟᱞ ᱠᱚᱢ ᱠᱟᱛᱮ ᱟᱵᱚ ᱱᱤᱭᱟᱹ ᱨᱮᱱᱟᱜ ᱞᱟᱹᱠᱛᱤᱭᱟᱱᱟᱜ ᱠᱟᱹᱢᱤ ᱦᱚᱨᱟ ᱠᱚ ᱥᱟᱵ ᱨᱟᱠᱟᱵ ᱦᱩᱭᱩᱜ ᱛᱟᱵᱚᱱᱟ᱾ ᱱᱤᱭᱟᱹ ᱴᱩᱠᱩ ᱨᱮᱱᱟᱜ ᱯᱚᱭᱮᱱᱴ ᱫᱚ ᱱᱤᱱᱟᱹᱜ ᱠᱟᱱ ᱜᱮᱭᱟ᱾ ᱱᱤᱭᱟᱹ ᱠᱚᱵᱚᱱ ᱚᱞ ᱞᱮᱠᱷᱟᱡ ᱜᱮ ᱟᱹᱰᱤ ᱠᱟᱹᱢᱤ ᱜᱮ ᱮᱢ ᱛᱟᱵᱚᱱᱟ᱾